ᱥᱟᱱᱟᱢ ᱵᱷᱤᱰᱤᱭᱳ ᱧᱮᱧᱮᱞᱤᱭᱟᱹ ᱵᱚᱭᱦᱟ ᱢᱤᱥᱤ ᱠᱚ, ᱵᱟᱨᱠᱟ ᱵᱟᱞᱟᱱ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱜᱩᱱᱢᱟᱱ ᱡᱚᱦᱟᱨ᱾ ᱛᱮᱦᱮᱧ ᱫᱚᱵᱚᱱ ᱵᱟᱰᱟᱭᱟ 21 ᱫᱤᱱ ᱟᱨ 22 ᱫᱤᱱ ᱨᱮᱭᱟᱜ ᱠᱟᱹᱢᱤ ᱦᱚᱨᱟ, ᱪᱮᱫ ᱪᱮᱫ ᱠᱟᱹᱢᱤ ᱠᱚ, ᱪᱮᱫ ᱪᱮᱫ ᱨᱟᱱ᱾ ᱫᱮᱞᱟ ᱛᱟᱦᱞᱮ ᱵᱷᱤᱰᱤᱭᱳ ᱵᱚᱱ ᱮᱛᱚᱦᱚᱵ ᱞᱮᱜᱮ᱾ 21 ᱫᱤᱱ ᱥᱮᱛᱟᱜ ᱡᱟᱦᱟᱸ ᱫᱤᱱᱟᱹᱢ ᱠᱟᱹᱢᱤ ᱢᱮᱱᱟᱜᱼᱟ, ᱚᱱᱟ ᱠᱟᱹᱢᱤ ᱜᱮ, ᱴᱮᱢᱯᱟᱨᱮᱪᱟᱨ ᱧᱮᱞ ᱠᱟᱛᱮᱱ, ᱯᱟᱨᱫᱟ ᱡᱩᱫᱤ ᱟᱬᱜᱚ ᱨᱮᱭᱟᱜ ᱛᱟᱦᱮᱱᱟ, ᱮᱱᱠᱷᱟᱱ ᱟᱬᱜᱚᱭᱟ, ᱟᱨ ᱵᱟᱠᱷᱟᱱ ᱫᱚ ᱟᱬᱜᱚ ᱫᱚ ᱵᱟᱝᱟ, ᱚᱱᱠᱟ ᱜᱮ ᱛᱟᱦᱮᱱ ᱢᱟ, ᱡᱩᱫᱤ ᱴᱮᱢᱯᱟᱨᱮᱪᱟᱨ ᱠᱚᱢ ᱜᱮ ᱠᱷᱟᱱ᱾ ᱥᱮᱛᱟᱜ ᱵᱮᱲᱟ ᱦᱮᱲᱮ ᱯᱟᱹᱞᱴᱤ ᱠᱟᱛᱮᱱ, ᱰᱨᱤᱝᱠᱟᱨ ᱥᱟᱯᱷᱟ ᱦᱩᱭᱩᱜᱼᱟ᱾ ᱰᱨᱤᱝᱠᱟᱨ ᱥᱟᱯᱷᱟ ᱠᱟᱛᱮᱱ ᱡᱚᱢᱟᱜ ᱠᱚ ᱮᱢ ᱵᱟᱲᱟ ᱦᱩᱭᱩᱜᱼᱟ᱾ ᱡᱚᱢᱟᱜ ᱠᱚ ᱮᱢ ᱵᱟᱲᱟ ᱠᱟᱛᱮᱱ, ᱤᱱᱟᱹ ᱯᱚᱨᱮ ᱫᱚ 20 ᱫᱤᱱ ᱨᱮᱭᱟᱜ ᱠᱟᱹᱢᱤ ᱦᱚᱨᱟ ᱟᱹᱭᱩᱵ ᱥᱚᱢᱚᱭ ᱡᱟᱦᱟᱸ ᱦᱮᱲᱮ ᱯᱟᱹᱞᱴᱤ ᱛᱟᱦᱮᱸᱭᱟ, ᱩᱱ ᱥᱚᱢᱚᱭ ᱡᱮ ᱥᱤᱢᱤᱡ ᱧᱮᱞᱚᱜ ᱠᱟᱱ ᱛᱟᱦᱮᱸᱜᱼᱟ ᱛᱟᱠᱚ, ᱵᱮᱥ ᱵᱟᱠᱚ ᱥᱤᱢᱤᱡᱮᱫ ᱛᱟᱦᱮᱸᱜᱼᱟ᱾ ᱡᱟᱦᱟᱸ ᱠᱚ ᱡᱚᱢᱮᱜᱼᱟ, ᱚᱱᱟᱜᱮ ᱯᱟᱨᱚᱢᱚᱜ ᱠᱟᱱ ᱛᱟᱦᱮᱸᱜᱼᱟ, ᱚᱱᱟ ᱥᱟᱶ ᱥᱟᱶᱛᱮ ᱟᱨᱟᱜ ᱜᱮ ᱧᱮᱞᱚᱜ ᱠᱟᱱ ᱛᱟᱦᱮᱸᱜᱼᱟ᱾ ᱥᱮᱛᱟᱜ ᱥᱚᱢᱚᱭ ᱦᱚᱸ ᱚᱱᱠᱟ ᱜᱮ ᱧᱮᱞᱚᱜ ᱠᱟᱱ ᱛᱟᱦᱮᱸᱜ ᱜᱮᱭᱟ᱾ ᱟᱫᱚ ᱥᱮᱛᱟᱜ ᱫᱚ ᱩᱱᱟᱹᱜ ᱵᱟᱝ ᱛᱟᱦᱮᱸᱭᱟ᱾ ᱟᱹᱭᱩᱵ ᱵᱮᱲᱟ ᱫᱚᱲᱦᱟ ᱡᱚᱠᱷᱚᱱ ᱦᱮᱲᱮ ᱯᱟᱹᱞᱴᱤ ᱦᱩᱭᱩᱜ ᱠᱟᱱ ᱛᱟᱦᱮᱸᱜᱼᱟ, ᱩᱱ ᱥᱚᱢᱚᱭ ᱧᱮᱞ ᱦᱩᱭᱱᱟ ᱡᱮ ᱵᱟᱝ ᱱᱟᱥᱮᱱᱟᱜ ᱰᱷᱮᱨ ᱤᱫᱤᱜ ᱠᱟᱱᱟ, ᱢᱟᱱᱮ ᱚᱱᱟ ᱥᱤᱢᱤᱡ ᱫᱚ ᱵᱟᱝ ᱴᱷᱤᱠᱟ᱾ ᱪᱮᱫᱟᱜ ᱥᱮ ᱚᱱᱟ ᱫᱚ ᱵᱤᱢᱟᱨ ᱧᱟᱢ ᱟᱠᱟᱫ ᱠᱚᱣᱟ, ᱚᱱᱟᱛᱮ ᱚᱱᱠᱟ ᱠᱚ ᱥᱤᱢᱤᱡᱮᱜᱼᱟ᱾ ᱦᱮᱸ, ᱚᱱᱟ ᱨᱮᱭᱟᱜ ᱨᱟᱱ ᱫᱚ ᱫᱚᱠᱟᱱ ᱨᱮᱭᱟᱜ ᱫᱚ ᱵᱟᱝ ᱠᱟᱱᱟ, ᱡᱟᱦᱟᱸ ᱟᱵᱚ ᱵᱟᱲᱜᱮ ᱠᱚᱨᱮ ᱜᱮ ᱧᱟᱢᱚᱜᱼᱟ, ᱵᱩᱨᱩ ᱨᱮᱦᱚᱸ ᱧᱟᱢᱚᱜᱼᱟ, ᱚᱱᱟᱜᱮ᱾ ᱠᱷᱟᱹᱞᱤ ᱚᱱᱟ ᱟᱹᱜᱩ ᱞᱮᱠᱷᱟᱱ ᱜᱮ ᱜᱟᱱ ᱮᱱᱟ᱾ ᱱᱚᱜᱼᱚ ᱱᱟ ᱡᱟᱦᱟᱸ ᱥᱠᱨᱤᱱ ᱨᱮ ᱧᱮᱧᱟᱢᱚᱜ ᱠᱟᱱᱟ, ᱱᱚᱜᱼᱚ ᱱᱟ ᱪᱷᱟᱞ ᱠᱟᱱ ᱜᱮᱭᱟ᱾ ᱱᱚᱣᱟ ᱫᱚ ᱠᱟᱹᱣᱦᱟᱹ ᱪᱷᱟᱞ ᱠᱟᱱᱟ᱾ ᱟᱵᱚ ᱧᱟᱢᱚᱜ ᱜᱮᱭᱟ ᱱᱚᱣᱟ ᱫᱚ, ᱚᱱᱟ ᱫᱚ ᱠᱤᱨᱤᱧ ᱦᱚᱸ ᱵᱟᱝ ᱫᱚᱨᱠᱟᱨ, ᱡᱟᱦᱟᱸ ᱥᱮᱬᱟ ᱫᱟᱨᱮ ᱨᱮᱭᱟᱜ ᱪᱷᱟᱞ ᱢᱟᱜ ᱟᱹᱜᱩ ᱞᱮᱠᱷᱟᱱ ᱜᱮ ᱤᱱᱟᱹᱜᱮ᱾ ᱚᱱᱟ ᱥᱟᱶᱛᱮ ᱡᱟᱦᱟᱱᱟᱜ ᱠᱚᱫᱚ ᱵᱟᱝ ᱢᱮᱥᱟ ᱦᱩᱭᱩᱜᱼᱟ, ᱠᱷᱟᱹᱞᱤ ᱚᱱᱟ ᱪᱷᱟᱞ ᱛᱮᱫ ᱟᱹᱜᱩ ᱠᱟᱛᱮᱱ ᱱᱟᱥᱮᱱᱟᱜ ᱦᱩᱰᱤᱧ ᱦᱩᱰᱤᱧ ᱠᱮᱪᱟᱜ ᱵᱟᱲᱟ ᱠᱟᱛᱮᱱ ᱟᱹᱭᱩᱵ ᱵᱮᱲᱟ ᱨᱮ ᱚᱱᱟ ᱫᱚ ᱫᱟᱜ ᱨᱮ ᱞᱚᱦᱚᱫ ᱠᱟᱜᱼᱟ᱾ ᱚᱱᱟ ᱪᱷᱟᱞ ᱢᱟ ᱟᱵᱚ ᱦᱚᱸ ᱵᱷᱤᱛ ᱯᱚᱛᱟᱣ ᱠᱚᱨᱮ ᱜᱮᱵᱚᱱ ᱞᱟᱜᱟᱣ ᱵᱟᱲᱟᱭ ᱜᱮᱭᱟ᱾ ᱚᱱᱠᱟ ᱜᱮ, ᱢᱟᱱᱮ, ᱟᱹᱭᱩᱵ ᱨᱮ ᱟᱹᱜᱩ ᱠᱟᱛᱮᱫ ᱞᱚᱦᱚᱫ ᱠᱟᱜ ᱢᱟ, ᱟᱨ ᱞᱚᱦᱚᱫ ᱠᱟᱛᱮᱫ ᱥᱮᱛᱟᱜ ᱵᱮᱲᱟ ᱪᱷᱟᱞ ᱚᱪᱚᱜ ᱠᱟᱛᱮᱫ, ᱤᱱᱟᱹ ᱯᱚᱨᱮ ᱯᱩᱨᱟᱹ ᱪᱷᱟᱹᱱᱤ ᱦᱩᱭᱩᱜᱼᱟ ᱫᱟᱜ᱾ ᱡᱟᱦᱟᱱᱟᱜ ᱡᱟᱹᱞᱤ ᱞᱮᱠᱟᱱᱟᱜ ᱛᱮ ᱫᱟᱜ ᱪᱷᱟᱹᱱᱤ ᱠᱟᱛᱮᱫ, ᱤᱱᱟᱹ ᱯᱚᱨᱮ ᱛᱤᱱᱤᱡ ᱱᱟᱦᱟᱜ ᱥᱤᱢ ᱢᱮᱱᱟᱜ ᱠᱚᱣᱟ, ᱢᱟᱱᱮ, ᱚᱱᱟ ᱦᱤᱥᱟᱹᱵ ᱛᱮ ᱠᱚᱢ ᱥᱮ ᱠᱚᱢ ᱢᱤᱫᱴᱟᱝ ᱰᱨᱤᱝᱠᱟᱨ ᱨᱮ ᱟᱫᱷᱟ ᱞᱤᱴᱟᱨ ᱠᱟᱛᱮᱫ ᱫᱟᱜ, ᱚᱱᱟ ᱪᱷᱟᱞ ᱨᱟᱥᱟ ᱫᱟᱜ ᱮᱢᱟ ᱠᱚ ᱦᱩᱭᱩᱜᱼᱟ᱾ ᱱᱚᱜᱼᱚ ᱱᱚᱝᱠᱟ ᱡᱟᱦᱟᱸ ᱥᱠᱨᱤᱱ ᱨᱮ ᱧᱮᱧᱟᱢᱚᱜ ᱠᱟᱱᱟ ᱫᱟᱜ, ᱪᱟ ᱞᱮᱠᱟ ᱧᱮᱞᱚᱜ ᱠᱟᱱᱟ, ᱯᱩᱨᱟᱹ ᱜᱟᱵ ᱟᱠᱟᱱᱟ᱾ ᱱᱚᱜᱼᱚ ᱱᱟ ᱫᱟᱜ ᱜᱮ, ᱟᱨ ᱛᱟᱭᱱᱚᱢ ᱫᱚ ᱫᱟᱜ ᱠᱚ ᱢᱮᱥᱟ ᱵᱟᱲᱟ ᱠᱟᱛᱮᱫ ᱡᱟᱦᱟᱸ ᱛᱤᱱᱟᱹᱜ ᱫᱚᱨᱠᱟᱨᱚᱜᱼᱟ, ᱚᱱᱟ ᱮᱢ ᱦᱩᱭᱩᱜᱼᱟ᱾ ᱤᱱᱟᱹᱜ ᱮᱢ ᱦᱩᱭᱩᱜᱼᱟ, ᱡᱮᱢᱚᱱ 2 ᱜᱷᱚᱱᱴᱟ ᱛᱮ ᱫᱟᱜ ᱠᱚ ᱪᱟᱵᱟᱭ ᱢᱟ᱾ ᱤᱱᱟᱹ ᱯᱚᱨᱮ ᱥᱮᱛᱟᱜ ᱵᱮᱲᱟ ᱠᱟᱹᱢᱤ ᱫᱚ ᱪᱟᱵᱟᱭᱮᱱᱟ᱾ ᱛᱤᱠᱤᱱ ᱵᱮᱲᱟ ᱡᱟᱦᱟᱸ ᱰᱨᱤᱝᱠᱟᱨ ᱠᱚ ᱚᱸᱡᱽᱨᱟ ᱟᱠᱟᱱᱟ, ᱦᱮᱲᱮ ᱠᱚ ᱵᱚᱞᱚ ᱟᱠᱟᱱᱟ, ᱮᱱᱠᱷᱟᱱ ᱚᱱᱟ ᱠᱚᱜᱮ ᱥᱟᱯᱷᱟ ᱵᱟᱲᱟ ᱠᱟᱛᱮᱫ ᱡᱚᱢᱟᱜ ᱠᱚ ᱡᱟᱦᱟᱸ ᱠᱚᱨᱮ ᱪᱟᱵᱟ ᱟᱠᱟᱱᱟ, ᱚᱱᱟ ᱮᱢ ᱦᱩᱭᱩᱜᱼᱟ᱾ ᱟᱹᱭᱩᱵ ᱵᱮᱲᱟ ᱟᱨᱦᱚᱸ ᱱᱚᱝᱠᱟ ᱞᱤᱴᱟᱨ ᱯᱟᱞᱴᱤ ᱥᱚᱢᱚᱭ, ᱭᱟ ᱦᱮᱲᱮ ᱯᱟᱞᱴᱤ ᱥᱚᱢᱚᱭ ᱚᱱᱟ ᱧᱮᱞ ᱦᱩᱭᱩᱜᱼᱟ, ᱪᱮᱫ ᱞᱮᱠᱟ ᱠᱚ ᱥᱤᱢᱤᱡᱮᱜᱼᱟ, ᱠᱟᱹᱢᱤᱭᱮᱫᱼᱟᱭ ᱥᱮ ᱵᱟᱝᱟ᱾ 3 ᱫᱤᱱ ᱫᱷᱟᱹᱵᱤᱡ ᱫᱚ ᱟᱹᱰᱤ ᱱᱚᱡᱚᱨ ᱟᱠᱚ ᱦᱩᱭᱩᱜᱼᱟ᱾ ᱟᱹᱭᱩᱵ ᱵᱮᱲᱟ ᱦᱟᱜ ᱠᱟᱹᱢᱤ ᱫᱚ ᱪᱟᱵᱟᱭᱮᱱᱟ᱾ ᱫᱮᱞᱟ ᱛᱟᱦᱞᱮ 22 ᱫᱤᱱ ᱨᱮᱭᱟᱜ ᱠᱟᱹᱢᱤ ᱦᱚᱨᱟ ᱵᱚᱱ ᱵᱟᱲᱟᱭ ᱞᱮᱜᱮ᱾ 22 ᱫᱤᱱ ᱨᱮᱭᱟᱜ ᱠᱟᱹᱢᱤ ᱦᱚᱨᱟ ᱦᱚᱸ ᱚᱱᱠᱟ ᱜᱮ, ᱴᱮᱢᱯᱟᱨᱮᱪᱟᱨ ᱠᱚ ᱧᱮᱞ ᱠᱟᱛᱮᱫ ᱯᱟᱨᱫᱟ ᱢᱮᱱᱮᱡᱽᱢᱮᱱᱴ᱾ ᱤᱱᱟᱹ ᱯᱚᱨᱮ 22 ᱫᱤᱱ ᱫᱚ ᱡᱟᱭᱜᱟ ᱠᱟᱹᱴᱤᱡ ᱠᱚᱢ ᱮᱱᱟ, ᱠᱚᱢᱚᱜ ᱠᱟᱱᱟ, ᱵᱟᱠᱚ ᱦᱩᱭᱩᱜ ᱠᱟᱱᱟ, ᱚᱱᱟᱛᱮ ᱤᱭᱟᱹ ᱢᱟᱨᱟᱝ ᱧᱚᱜ ᱦᱩᱭᱩᱜᱼᱟ, ᱢᱟᱱᱮ ᱪᱮᱫ ᱞᱮᱠᱟ, ᱡᱟᱭᱜᱟ ᱠᱟᱹᱴᱤᱡ ᱚᱥᱟᱨ ᱧᱚᱜ ᱠᱚ ᱦᱩᱭᱩᱜᱼᱟ᱾ ᱡᱟᱦᱟᱸ ᱦᱮᱲᱮ ᱟᱹᱜᱩ ᱦᱩᱭ ᱠᱟᱱᱟ, ᱚᱱᱟ ᱠᱷᱟᱹᱞᱤ ᱡᱟᱭᱜᱟ ᱨᱮ ᱯᱟᱥᱱᱟᱣ ᱦᱩᱭᱩᱜᱼᱟ᱾ ᱦᱤᱥᱟᱹᱵ ᱠᱚᱨᱟ, ᱢᱟᱱᱮ ᱛᱤᱱᱤᱡ ᱢᱚᱴᱟ ᱛᱮ ᱯᱟᱥᱱᱟᱣ ᱦᱩᱭᱩᱜᱼᱟ᱾ ᱟᱨ ᱛᱤᱱᱤᱡ ᱚᱥᱟᱨ ᱟᱲᱟᱜ ᱟᱠᱚᱣᱟ ᱦᱩᱭᱩᱜᱼᱟ ᱡᱟᱭᱜᱟ, ᱚᱱᱟ ᱦᱤᱥᱟᱹᱵ ᱛᱮ ᱟᱲᱟᱜ ᱟᱠᱚ ᱦᱩᱭᱩᱜᱼᱟ᱾ ᱡᱟᱹᱥᱛᱤ ᱟᱲᱟᱜ ᱦᱚᱸ ᱵᱟᱝ ᱜᱟᱱᱚᱜᱼᱟ, ᱪᱮᱫᱟᱜ ᱥᱮ ᱱᱩᱠᱩᱣᱟᱜ ᱠᱟᱹᱢᱤ ᱜᱮ ᱚᱱᱟ ᱠᱟᱱᱟ, ᱡᱚᱢ ᱟᱨ ᱡᱤᱨᱟᱹᱣ᱾ 2 ᱯᱷᱩᱴ ᱜᱟᱱ ᱠᱚ ᱪᱟᱞᱟᱜ ᱢᱟ, ᱡᱚᱢᱟᱠᱚ ᱟᱨ ᱠᱚ ᱡᱤᱨᱟᱹᱜᱼᱟ, ᱤᱱᱟᱹ ᱜᱮᱛᱟ ᱠᱚ ᱠᱟᱹᱢᱤ᱾ ᱵᱩᱰᱤᱝ ᱢᱟᱨᱟᱝ ᱵᱟᱲᱟ ᱠᱟᱛᱮ ᱛᱟᱭᱱᱚᱢ ᱫᱚ ᱱᱟᱛᱮᱱᱟᱜ ᱡᱟᱦᱟᱸ ᱦᱮᱲᱮ ᱢᱮᱱᱟᱜᱼᱟ, ᱱᱚᱛᱮᱱᱟᱜ ᱯᱟᱞᱴᱤ ᱦᱩᱭᱩᱜᱼᱟ᱾ ᱯᱟᱞᱴᱤ ᱠᱟᱛᱮ ᱟᱨᱦᱚᱸ ᱩᱱ ᱯᱟᱞᱴᱤ ᱥᱚᱢᱚᱭ ᱥᱚᱢᱚᱭ ᱛᱮᱜᱮ ᱦᱟᱱᱛᱮ ᱨᱮ ᱩᱪᱟᱹᱲ ᱠᱚ ᱦᱩᱭᱩᱜᱼᱟ᱾ ᱤᱱᱟᱹ ᱯᱚᱨᱮ ᱩᱪᱟᱹᱲ ᱦᱩᱭ ᱵᱟᱲᱟ ᱠᱟᱛᱮ ᱛᱟᱭᱱᱚᱢ ᱫᱚ ᱡᱟᱦᱟᱸ ᱰᱤᱝᱠᱟᱨ ᱢᱮᱱᱟᱜᱼᱟ, ᱚᱱᱟ ᱰᱤᱝᱠᱟᱨ ᱠᱚ ᱥᱟᱯᱷᱟ ᱠᱟᱛᱮ ᱡᱟᱦᱟᱸ 21 ᱛᱟᱹᱨᱤᱠᱷ ᱦᱤᱞᱳᱜ ᱡᱟᱦᱟᱸ ᱠᱟᱹᱣᱦᱟᱹ ᱪᱷᱟᱞ ᱨᱮᱭᱟᱜ ᱨᱟᱥᱟ, ᱚᱱᱟ ᱮᱢ ᱦᱩᱭᱩᱜᱼᱟ᱾ ᱚᱱᱟ ᱮᱢ ᱠᱟᱛᱮ ᱫᱟᱱᱟ ᱮᱢ ᱦᱩᱭᱩᱜᱼᱟ᱾ ᱥᱮᱛᱟᱜ ᱵᱮᱲᱟ ᱠᱟᱹᱢᱤ ᱫᱚ ᱤᱱᱟᱹᱜ ᱜᱮ᱾ ᱛᱤᱠᱤᱱᱟᱜ ᱫᱚ ᱟᱨᱦᱚᱸ ᱚᱱᱠᱟ ᱜᱮ, ᱡᱟᱦᱟᱸ ᱰᱤᱝᱠᱟᱨ ᱠᱚᱨᱮ ᱦᱮᱲᱮ ᱵᱚᱞᱚ ᱟᱠᱟᱱᱟ ᱥᱮ ᱚᱸᱡᱽᱨᱟ ᱟᱠᱟᱱᱟ, ᱫᱟᱜ ᱠᱷᱟᱨᱟᱯ ᱟᱠᱟᱱᱟ, ᱚᱱᱟ ᱠᱚ ᱵᱚᱫᱚᱞ ᱵᱟᱲᱟ ᱠᱟᱛᱮ ᱡᱚᱢᱟᱜ ᱮᱢ᱾ ᱟᱹᱭᱩᱵ ᱵᱮᱲᱟ ᱟᱨᱦᱚᱸ ᱚᱱᱠᱟ ᱜᱮ, ᱦᱮᱲᱮ ᱯᱟᱞᱴᱤ ᱥᱚᱢᱚᱭ ᱟᱠᱚᱣᱟᱜ ᱚᱱᱟ ᱥᱤᱢᱤᱡ ᱧᱮᱞ ᱦᱩᱭᱩᱜᱼᱟ, ᱥᱤᱢᱤᱡ ᱪᱮᱫ ᱞᱮᱠᱟ, ᱵᱮᱥ ᱠᱚ ᱥᱤᱢᱤᱡᱮᱜᱼᱟ ᱥᱮ, ᱢᱟᱱᱮ ᱴᱷᱤᱠᱚᱜ ᱠᱟᱱᱟ ᱠᱚ ᱥᱮ ᱵᱟᱝᱟ, ᱵᱚᱱᱫᱚᱜ ᱠᱟᱱᱟ ᱥᱮ ᱵᱟᱝ ᱛᱟᱠᱚ, ᱚᱱᱟ ᱫᱷᱮᱭᱟᱱ ᱫᱚᱦᱚ ᱦᱩᱭᱩᱜᱼᱟ᱾ ᱟᱹᱭᱩᱵ ᱵᱮᱲᱟ ᱚᱱᱟ ᱦᱮᱲᱮ ᱯᱟᱞᱴᱤ ᱠᱟᱛᱮᱫ ᱤᱱᱟᱹ ᱯᱚᱨᱮ ᱰᱤᱝᱠᱟᱨ ᱥᱟᱯᱷᱟ, ᱰᱤᱝᱠᱟᱨ ᱥᱟᱯᱷᱟ ᱠᱟᱛᱮᱫ ᱟᱨᱦᱚᱸ ᱡᱚᱢᱟᱜ ᱠᱚ ᱮᱢ ᱵᱟᱲᱟ ᱠᱟᱛᱮᱫ ᱛᱟᱭᱱᱚᱢ ᱫᱚ 22 ᱫᱤᱱ ᱨᱮᱭᱟᱜ ᱠᱟᱹᱢᱤ ᱦᱚᱨᱟ ᱫᱚ ᱪᱟᱵᱟᱭᱮᱱᱟ᱾ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱵᱟᱨᱠᱟ ᱵᱟᱞᱟᱝ ᱪᱮᱱᱮᱞ ᱵᱚᱱ ᱥᱟᱵᱥᱠᱨᱟᱭᱤᱵᱽ ᱢᱟ ᱟᱨ ᱫᱷᱟᱨᱮ ᱨᱮ ᱢᱮᱱᱟᱜ ᱜᱷᱟᱱᱴᱤ ᱦᱚᱸᱵᱚᱱ ᱴᱤᱯᱟᱹᱣ ᱛᱚᱨᱟ ᱠᱟᱜ ᱢᱟ᱾ ᱥᱮᱭᱟᱨ ᱢᱟᱵᱚᱱ, ᱠᱚᱢᱮᱱᱴ ᱢᱟᱵᱚᱱ᱾ ᱫᱮᱞᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱞᱮᱜᱮ᱾ ᱥᱟᱱᱟᱢ ᱵᱷᱤᱰᱤᱭᱳ ᱧᱮᱧᱮᱞᱤᱭᱟᱹ ᱵᱚᱭᱦᱟ ᱢᱤᱥᱤ ᱠᱚ ᱵᱟᱨᱠᱟ ᱵᱟᱞᱟᱝ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱛᱷᱩᱢ ᱡᱚᱦᱟᱨ᱾